ᱧᱤᱫᱟᱹ ᱡᱟᱜᱽᱨᱚᱱ, ᱧᱤᱫᱟᱹ ᱯᱟᱛᱟ ᱠᱚ ᱜᱚᱴᱟ ᱧᱤᱫᱟᱹ ᱵᱚᱱ ᱯᱟᱛᱟᱭᱮᱫᱟ, ᱯᱷᱟᱱᱥᱮᱱ ᱮᱫᱟ᱾ ᱱᱚᱣᱟ ᱠᱚ ᱛᱟᱞᱟᱛᱮ ᱟᱵᱚᱨᱮᱱ ᱵᱟᱹᱵᱩ ᱢᱟᱹᱭ ᱠᱚ ᱟᱹᱰᱤ ᱵᱮᱵᱟᱹᱲᱤᱡ ᱰᱟᱦᱟᱨ ᱥᱮᱫ ᱠᱚ ᱪᱟᱞᱟᱜ ᱠᱟᱱᱟ᱾ ᱟᱫᱚ ᱵᱮᱵᱟᱹᱲᱤᱡ ᱰᱟᱦᱟᱨ ᱠᱷᱚᱱ ᱵᱟᱧᱪᱟᱣ ᱞᱟᱹᱜᱤᱫ ᱟᱵᱚ ᱠᱚᱱᱥᱟᱥ ᱥᱮ ᱱᱟᱥᱮᱱᱟᱜ ᱜᱚᱜᱚ ᱵᱟᱵᱟ ᱠᱚ ᱥᱚᱪᱮᱛᱚᱱᱚᱜ ᱞᱟᱜᱟᱜᱼᱟ᱾ ᱟᱨ ᱛᱤᱦᱤᱧ ᱱᱚᱣᱟ ᱜᱷᱚᱴᱚᱱᱟ ᱡᱟᱦᱟᱸ ᱜᱷᱚᱴᱟᱣ ᱠᱟᱱᱟ, ᱱᱚᱰᱮ ᱫᱚ ᱥᱤᱠᱠᱷᱚᱠ ᱜᱮ ᱡᱩᱫᱤ ᱵᱷᱚᱠᱠᱷᱚᱠ, ᱥᱤᱠᱠᱷᱚᱠ ᱜᱮ ᱨᱚᱠᱠᱷᱚᱠ, ᱥᱤᱠᱠᱷᱚᱠ ᱡᱟᱹᱛᱤᱨ ᱢᱮᱨᱩᱫᱚᱱᱰᱚ᱾ ᱢᱤᱫᱴᱮᱱ ᱱᱚᱜᱼᱚᱭ ᱯᱮ ᱧᱮᱞᱮᱫᱼᱟ, ᱛᱮᱦᱮᱧ ᱦᱮᱡ ᱥᱮᱴᱮᱨ ᱦᱩᱭ ᱠᱟᱱᱟ ᱨᱟᱢᱯᱩᱨ ᱦᱟᱴ ᱨᱮᱱᱟᱜ ᱠᱩᱸᱭᱰᱤ ᱢᱤᱨᱩ ᱟᱵᱚᱭᱤᱡ ᱡᱟᱦᱟᱸᱭ ᱢᱚᱱᱳᱡᱽ ᱯᱟᱞ ᱡᱟᱦᱟᱸᱭ ᱯᱷᱟᱹᱥᱤ ᱥᱟᱡᱟ ᱧᱟᱢ ᱦᱚᱪᱚ ᱞᱟᱹᱜᱤᱫ ᱛᱮ ᱛᱮᱦᱮᱧ ᱦᱮᱡ ᱥᱮᱴᱮᱨ ᱦᱩᱭ ᱠᱟᱱᱟ᱾ ᱛᱚ ᱱᱚᱰᱮ ᱯᱮ ᱧᱮᱞᱮᱫᱼᱟ ᱡᱮ ᱡᱚᱛᱚ ᱵᱚᱱ ᱵᱟᱲᱟᱭᱟ ᱡᱮ ᱱᱩᱭ ᱢᱚᱱᱳᱡᱽ ᱯᱟᱞ ᱪᱮᱫ ᱠᱚ ᱯᱷᱟᱹᱥᱤ ᱦᱚᱪᱚᱭᱟ, ᱚᱱᱟ ᱠᱷᱟᱹᱛᱤᱨ ᱛᱮᱦᱮᱧ ᱜᱚᱴᱟ ᱫᱤᱥᱚᱢ ᱫᱩᱱᱤᱭᱟᱹ ᱨᱮᱱ ᱦᱚᱲ ᱱᱚᱰᱮ ᱠᱚ ᱥᱮᱴᱮᱨ ᱟᱠᱟᱱᱟ᱾ ᱥᱟᱱᱟᱢ ᱠᱚᱜᱮ ᱯᱮ ᱧᱮᱞᱤᱧ ᱠᱟᱱᱟ᱾ ᱟᱫᱚ ᱟᱯᱮ ᱱᱚᱣᱟ ᱨᱮ ᱡᱚᱲᱟᱣ ᱛᱟᱦᱮᱱ ᱯᱮ ᱟᱨ ᱪᱤᱠᱟᱹᱛᱮ ᱱᱚᱣᱟ ᱯᱷᱟᱹᱥᱤ ᱦᱩᱭᱩᱜᱼᱟ, ᱱᱚᱰᱮ ᱡᱚᱛᱚ ᱠᱟᱛᱮ ᱡᱩᱢᱤᱫ ᱵᱚ ᱛᱟᱦᱮᱸ ᱞᱮᱱᱠᱷᱟᱱ ᱜᱮ ᱱᱚᱣᱟ ᱯᱷᱟᱹᱥᱤ ᱥᱟᱡᱟ ᱱᱩᱭ ᱵᱚ ᱧᱟᱢ ᱦᱚᱪᱚ ᱫᱟᱲᱮᱭᱟᱭᱟ ᱟᱨ ᱟᱵᱚ ᱡᱟᱦᱟᱸ ᱤᱪᱪᱷᱟᱹ ᱚᱱᱟ ᱵᱚᱱ ᱯᱩᱨᱟᱹᱣ ᱫᱟᱲᱮᱭᱟᱜᱼᱟ᱾ ᱛᱚ ᱥᱟᱱᱟᱢ ᱠᱚᱜᱮ ᱱᱚᱣᱟ ᱵᱷᱤᱰᱤᱭᱳ ᱥᱮᱭᱟᱨ ᱠᱚ ᱛᱟᱵᱚᱱ ᱯᱮ ᱟᱨ ᱥᱟᱱᱟᱢ ᱠᱚᱜᱮ ᱞᱟᱭᱤᱠ ᱯᱮ, ᱠᱚᱢᱮᱱᱴ ᱯᱮ ᱟᱨ ᱥᱟᱵᱥᱠᱨᱟᱭᱤᱵ ᱯᱮ᱾ ᱫᱮᱞᱟ ᱛᱟᱦᱞᱮ ᱤᱧ ᱥᱟᱞᱟᱜ ᱥᱟᱱᱟᱢ ᱠᱚᱜᱮ ᱡᱚᱲᱟᱣ ᱛᱟᱦᱮᱱ ᱯᱮ᱾ ᱟᱨᱚ ᱱᱚᱝᱠᱟ ᱜᱮ ᱜᱟᱹᱠᱷᱩᱲᱤᱭᱟᱹ ᱜᱚᱢᱠᱮ ᱠᱚ ᱩᱱᱠᱩ ᱥᱟᱞᱟᱜ ᱧᱮᱯᱮᱞ ᱦᱚᱪᱚ ᱵᱚᱱᱟᱹᱧ ᱟᱨ ᱨᱚᱯᱚᱲ ᱦᱚᱪᱚ ᱵᱚᱱᱟᱹᱧ᱾ ᱟᱪᱪᱷᱟ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱦᱳᱭ, ᱱᱚᱜᱼᱚᱭ ᱱᱩᱱ ᱢᱟᱨᱟᱝ ᱡᱚᱢᱮᱞᱟᱭ ᱠᱚ ᱦᱚᱦᱚ ᱟᱠᱟᱫ ᱫᱚ, ᱱᱚᱣᱟ ᱫᱚ ᱚᱠᱟ ᱯᱟᱦᱴᱟ ᱠᱷᱚᱱ ᱠᱚ ᱦᱚᱦᱚ ᱟᱠᱟᱫ? ᱟᱪᱪᱷᱟ, ᱟᱹᱰᱤ ᱥᱟᱨᱦᱟᱣ ᱟᱯᱮ ᱱᱤᱭᱩᱡᱽ ᱨᱮᱱ ᱡᱟᱦᱟᱸᱭ ᱵᱚᱭᱦᱟ ᱠᱚ, ᱜᱚᱢᱠᱮ ᱠᱚ, ᱟᱯᱮ ᱱᱚᱣᱟ ᱯᱮ ᱥᱳᱥᱟᱞ ᱢᱤᱰᱤᱭᱟ ᱯᱮ ᱯᱨᱚᱪᱟᱨ ᱯᱨᱚᱥᱟᱨ ᱫᱟ, ᱟᱹᱰᱤ ᱥᱟᱨᱦᱟᱣ, ᱟᱹᱰᱤ ᱡᱚᱦᱟᱨ᱾ ᱛᱮᱦᱮᱧ ᱫᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸ ᱫᱚ ᱴᱨᱮᱰᱤᱥᱚᱱᱟᱞ ᱥᱳᱥᱟᱞ ᱥᱤᱥᱴᱮᱢ ᱤᱫᱤ ᱛᱮ ᱠᱟᱹᱢᱤ ᱠᱟᱱᱟ, ᱨᱟᱡᱽᱱᱤᱛᱤ ᱤᱫᱤ ᱠᱟᱛᱮ ᱫᱚ ᱵᱟᱝᱟ᱾ ᱱᱩᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱟᱹᱡᱷᱤ ᱯᱟᱨᱜᱟᱱᱟ, ᱱᱩᱠᱩ ᱠᱚ ᱱᱚᱣᱟ ᱠᱟᱹᱢᱤ ᱦᱚᱨᱟ ᱠᱚ ᱥᱟᱯᱲᱟᱣ ᱟᱠᱟᱫᱟ᱾ ᱟᱫᱚ ᱱᱚᱣᱟ ᱫᱚ ᱱᱩᱭ ᱡᱟᱦᱟᱸ ᱢᱚᱱᱳᱡᱽ ᱯᱟᱞ ᱵᱚ ᱞᱟᱹᱭ ᱫᱚ, ᱯᱷᱟᱹᱥᱤ ᱵᱚᱱ ᱠᱷᱚᱡᱽ ᱠᱟᱱᱟ, ᱯᱷᱟᱹᱥᱤ ᱪᱷᱟᱲᱟ ᱟᱨ ᱪᱮᱫ ᱪᱮᱫ ᱥᱟᱹᱥᱛᱤ ᱧᱟᱢ ᱞᱮᱠᱷᱟᱱ ᱟᱵᱚ ᱢᱚᱱᱮᱭᱟ? ᱮᱠᱷᱚᱱ ᱪᱚᱨᱚᱢᱚᱛᱚᱢᱚ ᱥᱟᱹᱥᱛᱤ ᱫᱚ ᱯᱷᱟᱹᱥᱤ ᱜᱮ᱾ ᱱᱚᱣᱟ ᱟᱵᱚ ᱧᱮᱞ ᱟᱠᱟᱫᱟ ᱵᱚᱱ ᱱᱚᱝᱠᱟ ᱟᱹᱭᱤᱱ ᱨᱮ ᱥᱮ ᱱᱚᱝᱠᱟ ᱡᱟᱦᱟᱸᱭ ᱠᱚ ᱫᱳᱥᱤᱜᱼᱟ ᱚᱱᱠᱟ ᱠᱚ ᱯᱷᱟᱹᱥᱤ ᱠᱚᱣᱟ ᱟᱨᱠᱤ᱾ ᱟᱫᱚ ᱪᱚᱨᱚᱢ ᱥᱟᱹᱥᱛᱤ ᱡᱩᱫᱤ ᱯᱷᱟᱹᱥᱤ ᱦᱩᱭᱱᱟ, ᱛᱟᱦᱚᱞᱮ ᱟᱫᱚ ᱮᱴᱟᱜ ᱥᱟᱹᱥᱛᱤ ᱨᱮᱱᱟᱜ ᱫᱚ ᱠᱳᱱᱳ ᱢᱩᱞᱞᱚ ᱵᱟᱝ ᱛᱟᱦᱮᱱ ᱠᱟᱱᱟ᱾ ᱢᱮᱱᱠᱷᱟᱱ ᱚᱱᱟ ᱦᱚᱸ ᱯᱟᱞᱮᱱ ᱡᱟᱦᱟᱸ ᱜᱷᱚᱴᱚᱱᱟᱭ ᱜᱷᱚᱴᱟᱣ ᱠᱟᱫᱟ, ᱚᱱᱟ ᱦᱚᱸ ᱯᱟᱞᱮᱱ ᱠᱚᱢ ᱦᱩᱭᱩᱜ ᱠᱟᱱᱟ ᱯᱷᱟᱹᱥᱤ ᱦᱚᱸ᱾ ᱠᱤᱱᱛᱩ ᱱᱤᱛ ᱫᱚ ᱟᱵᱚᱣᱟᱜ ᱡᱚᱛᱚ ᱦᱚᱲᱟᱜ ᱫᱟᱹᱵᱤ ᱜᱮ ᱱᱚᱝᱠᱟᱱ ᱱᱚᱠᱠᱟᱨᱡᱚᱱᱚᱠ ᱜᱷᱚᱴᱚᱱᱟ ᱨᱮᱫᱚ ᱯᱷᱟᱹᱥᱤ ᱦᱩᱭᱩᱜ ᱛᱟᱭ ᱢᱟ, ᱱᱚᱣᱟ ᱜᱮ ᱱᱮᱦᱚᱨ ᱯᱨᱚᱥᱟᱥᱚᱱ ᱴᱷᱮᱡ᱾ ᱟᱨ ᱵᱟᱠᱷᱟᱡ ᱩᱞᱜᱩᱞᱟᱱ ᱞᱟᱜᱟᱣ ᱵᱚᱱᱟ, ᱟᱵᱚ ᱜᱮ ᱚᱥᱛᱨᱚ ᱥᱟᱵ ᱞᱟᱜᱟᱣ ᱵᱚᱱᱟ ᱵᱟᱫᱽᱫᱷᱚ ᱠᱟᱛᱮ, ᱩᱯᱟᱹᱭ ᱵᱟᱹᱱᱩᱜᱼᱟ᱾ ᱟᱪᱪᱷᱟ ᱜᱚᱢᱠᱮ, ᱱᱚᱣᱟ ᱜᱷᱚᱴᱚᱱᱟ ᱡᱮ ᱜᱷᱚᱴᱟᱣ ᱟᱠᱟᱱ ᱫᱚ, ᱟᱫᱚ ᱱᱚᱣᱟ ᱱᱩᱱ ᱢᱟᱨᱟᱝ ᱡᱮ ᱡᱚᱢᱮᱞᱟ ᱱᱚᱰᱮ ᱦᱩᱭᱩᱜ ᱠᱟᱱᱟ, ᱱᱚᱣᱟ ᱪᱷᱟᱲᱟ ᱟᱨ ᱚᱠᱟ ᱠᱚᱨᱮ ᱚᱱᱠᱟ ᱦᱩᱭᱩᱜ ᱠᱟᱱᱟ? ᱱᱚᱣᱟ ᱫᱚ ᱵᱤᱪᱪᱷᱤᱱᱱᱚ ᱵᱷᱟᱵᱛᱮ ᱜᱚᱴᱟ ᱜᱮ ᱦᱩᱭᱩᱜ ᱠᱟᱱᱟ, ᱯᱚᱥᱪᱤᱢᱵᱚᱝᱜᱚ ᱨᱮ ᱜᱚᱴᱟ ᱜᱮ ᱠᱚᱢ ᱵᱮᱥᱤ ᱦᱩᱭᱩᱜ ᱠᱟᱱᱟ᱾ ᱠᱮᱣ ᱢᱩᱞᱩᱠ ᱯᱤᱲ, ᱡᱮᱞᱟ ᱠᱚᱨᱮ ᱱᱚᱣᱟ ᱯᱨᱚᱛᱤᱠᱤ ᱯᱨᱚᱛᱤᱵᱟᱫ ᱢᱤᱪᱷᱤᱞ ᱫᱚ ᱯᱨᱚᱪᱩᱨ ᱜᱮ ᱦᱩᱭ ᱟᱠᱟᱱᱟ᱾ ᱛᱮᱦᱮᱧ ᱫᱚ ᱯᱨᱟᱭ 1.5 ᱢᱟᱥ ᱜᱟᱱ ᱦᱩᱭ ᱜᱚᱫ ᱮᱱᱟ ᱱᱚᱣᱟ ᱜᱷᱚᱴᱚᱱᱟ᱾ ᱟᱫᱚ ᱛᱮᱦᱮᱧ ᱟᱨᱚ ᱢᱤᱫᱴᱮᱱ ᱟᱹᱭᱤᱱ ᱯᱷᱟᱸᱠ ᱨᱮ ᱟᱞᱚᱭ ᱫᱟᱹᱲ ᱫᱟᱲᱮᱭᱟᱜ ᱢᱟ, ᱱᱚᱣᱟ ᱦᱚᱛᱮᱡ ᱛᱮ ᱢᱚᱦᱚᱞ ᱠᱷᱚᱱ ᱟᱨᱚ ᱢᱤᱫᱴᱮᱱ ᱢᱟᱨᱟᱝ ᱡᱚᱢᱮᱞᱟᱭ, ᱦᱩᱞᱥᱟᱹᱭ ᱡᱚᱢᱮᱞᱟ ᱥᱟᱯᱲᱟᱣ ᱦᱩᱭ ᱠᱟᱱᱟ᱾ ᱟᱪᱪᱷᱟ, ᱟᱫᱚ ᱱᱚᱣᱟ ᱡᱚᱢᱮᱞᱟ ᱦᱮᱡ ᱠᱟᱛᱮ, ᱛᱚ ᱱᱚᱰᱮ ᱫᱚ ᱚᱠᱚᱭ ᱴᱷᱮᱱ ᱱᱚᱝᱠᱟᱱᱟᱜ ᱢᱮᱢᱳᱨᱮᱱᱰᱟᱢ ᱡᱚᱢᱟ ᱦᱩᱭᱩᱜ ᱠᱟᱱᱟ? ᱱᱚᱰᱮ ᱫᱚ ᱮᱠᱪᱩᱭᱮᱞᱤ ᱛᱤᱦᱤᱧ ᱫᱚ ᱮᱥᱰᱤᱳ ᱴᱷᱮᱱ ᱡᱚᱢᱟ ᱦᱩᱭᱩᱜ ᱠᱟᱱᱟ᱾ ᱱᱚᱰᱮᱱᱤᱡ ᱡᱟᱦᱟᱸᱭ ᱢᱚᱦᱚᱠᱩᱢᱟ ᱥᱟᱥᱚᱠ ᱴᱷᱮᱱ, ᱟᱨ ᱥᱟᱶᱛᱮ ᱱᱚᱣᱟ ᱰᱤᱮᱢ ᱴᱷᱮᱱ, ᱥᱤᱮᱢ ᱴᱷᱮᱱ, ᱱᱚᱣᱟ ᱴᱷᱮᱱ ᱯᱷᱚᱨᱣᱟᱨᱰᱚᱜ ᱠᱟᱱᱟ, ᱯᱩᱞᱤᱥ ᱯᱨᱚᱥᱟᱥᱚᱱ ᱴᱷᱮᱱ ᱦᱚᱸ, ᱱᱚᱰᱮᱱᱤᱡ ᱳᱥᱤ ᱥᱮ ᱮᱥᱯᱤ ᱴᱷᱮᱱ᱾ ᱟᱫᱚ ᱢᱩᱞ ᱠᱟᱛᱷᱟ ᱡᱮ ᱩᱱᱤ ᱪᱚᱨᱚᱢᱛᱚᱢᱚ ᱥᱟᱥᱛᱤ ᱧᱟᱢ ᱢᱟ, ᱱᱚᱰᱮ ᱰᱮᱯᱩᱴᱮᱥᱚᱱ ᱫᱚ, ᱱᱚᱰᱮ ᱢᱮᱢᱳᱨᱮᱱᱰᱟᱢ ᱫᱚ ᱱᱚᱰᱮ ᱮᱢ ᱦᱩᱭ ᱮᱱᱟ ᱮᱥᱰᱤᱳ ᱴᱷᱮᱱ᱾ ᱟᱪᱪᱷᱟ ᱜᱚᱢᱠᱮ, ᱱᱚᱜᱼᱚᱭ ᱡᱮ ᱟᱵᱚᱣᱟᱜ ᱛᱤᱨᱞᱟᱹ ᱠᱚ ᱪᱮᱛᱟᱱ ᱨᱮ ᱥᱮ ᱟᱵᱚᱣᱟᱜ ᱥᱟᱶᱛᱟ ᱥᱚᱢᱟᱡᱽ ᱨᱮ ᱟᱹᱰᱤ ᱨᱚᱠᱚᱢᱟᱜ ᱛᱮ ᱟᱹᱰᱤ ᱨᱚᱠᱚᱢ ᱡᱷᱟᱢᱮᱞᱟ ᱥᱨᱤᱥᱴᱤᱜ ᱠᱟᱱᱟ, ᱡᱟᱦᱟᱸ ᱫᱚ ᱟᱵᱚ ᱵᱟᱵᱚ ᱴᱮᱠᱟᱣ ᱨᱩᱣᱟᱹᱲ ᱫᱟᱲᱮᱭᱟᱜ ᱠᱟᱱᱟ᱾ ᱟᱫᱚ ᱱᱤᱛᱚᱜ ᱟᱵᱚ ᱴᱷᱮᱱ ᱪᱮᱫ ᱞᱮᱠᱟ ᱥᱚᱪᱮᱛᱚᱱᱚᱛᱟ ᱛᱟᱦᱮᱸ ᱫᱚᱨᱠᱟᱨᱚᱜ ᱠᱟᱱᱟ, ᱡᱟᱦᱟᱸ ᱫᱚ ᱱᱚᱝᱠᱟᱱᱟᱜ ᱥᱚᱢᱚᱥᱥᱟ ᱠᱷᱚᱱ ᱵᱚᱱ ᱨᱮᱦᱟᱭ ᱫᱟᱲᱮᱭᱟᱜᱼᱟ? ᱮᱠᱷᱚᱱ ᱟᱵᱚ ᱥᱟᱶᱛᱟ ᱥᱮ ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ, ᱡᱤᱭᱟᱹᱲ ᱜᱟᱰᱟ ᱨᱮ ᱫᱟᱜ ᱵᱚᱱ ᱧᱩᱭᱟ, ᱱᱚᱝᱠᱟ ᱢᱤᱫᱴᱮᱱ ᱥᱮᱫᱟᱭ ᱠᱷᱚᱱ ᱜᱮ ᱥᱟᱱᱛᱚ ᱥᱚᱨᱚᱞ, ᱡᱚᱢᱟᱹᱧ ᱧᱩᱭᱟᱹᱧ, ᱱᱚᱣᱟ ᱜᱮ ᱵᱷᱟᱵᱽᱱᱟ᱾ ᱟᱫᱚ ᱱᱚᱣᱟ ᱠᱷᱚᱱ ᱱᱟᱥᱮᱱᱟᱜ ᱥᱚᱪᱮᱛᱚᱱ ᱞᱟᱜᱟᱣ ᱵᱚᱱᱟ᱾ ᱵᱤᱥᱮᱥ ᱠᱟᱛᱮ ᱱᱚᱜᱼᱚᱭ ᱧᱤᱫᱟᱹ ᱡᱟᱜᱽᱨᱚᱱ, ᱧᱤᱫᱟᱹ ᱯᱟᱛᱟ ᱠᱚ, ᱜᱚᱴᱟ ᱧᱤᱫᱟᱹ ᱵᱚᱱ ᱯᱟᱛᱟᱭᱮᱫᱟ, ᱯᱷᱟᱱᱥᱮᱱ ᱮᱫᱟ, ᱱᱚᱣᱟ ᱠᱚ ᱛᱟᱞᱟᱛᱮ ᱟᱵᱚᱨᱮᱱ ᱵᱟᱹᱵᱩ ᱢᱟᱹᱭ ᱠᱚ ᱟᱹᱰᱤ ᱵᱮᱵᱟᱹᱲᱤᱡ ᱰᱟᱦᱟᱨ ᱥᱮᱫ ᱠᱚ ᱪᱟᱞᱟᱜ ᱠᱟᱱᱟ᱾ ᱟᱫᱚ ᱵᱮᱵᱟᱹᱲᱤᱡ ᱰᱟᱦᱟᱨ ᱠᱷᱚᱱ ᱵᱟᱧᱪᱟᱣ ᱞᱟᱹᱜᱤᱫ ᱟᱵᱚ ᱠᱚᱱᱥᱟᱥ ᱥᱮ ᱱᱟᱥᱮᱱᱟᱜ ᱜᱚᱜᱚ ᱵᱟᱵᱟ ᱠᱚ ᱥᱚᱪᱮᱛᱚᱱᱚᱜ ᱞᱟᱜᱟᱜᱼᱟ᱾ ᱟᱨ ᱛᱤᱦᱤᱧ ᱱᱚᱣᱟ ᱜᱷᱚᱴᱚᱱᱟ ᱡᱟᱦᱟᱸ ᱜᱷᱚᱴᱟᱣ ᱠᱟᱱᱟ, ᱱᱚᱰᱮ ᱫᱚ ᱥᱤᱠᱠᱷᱚᱠᱮ ᱡᱩᱫᱤ ᱵᱷᱚᱠᱠᱷᱚᱠ, ᱥᱤᱠᱠᱷᱚᱠᱮ ᱨᱚᱠᱠᱷᱚᱠ, ᱥᱤᱠᱠᱷᱚᱠ ᱡᱟᱹᱛᱤᱨ ᱢᱮᱨᱩᱫᱚᱱᱰᱚ, ᱢᱤᱫᱴᱮᱱ ᱢᱟᱪᱮᱫ ᱡᱩᱫᱤ ᱱᱚᱣᱟ ᱜᱷᱚᱴᱚᱱᱟᱭ ᱜᱷᱚᱴᱟᱣᱟ, ᱛᱟᱦᱚᱞᱮ ᱱᱚᱣᱟ ᱨᱮᱱᱟᱜ ᱫᱚ ᱪᱮᱫ ᱦᱚᱸ ᱩᱛᱛᱚᱨ ᱵᱟᱹᱱᱩᱜᱼᱟ᱾ ᱱᱚᱣᱟ ᱱᱚᱝᱠᱟᱱ ᱡᱟᱱᱣᱟᱨ ᱥᱮ ᱱᱚᱝᱠᱟᱱ ᱫᱳᱥᱤ ᱦᱚᱲ ᱫᱚ ᱪᱚᱨᱚᱢᱛᱚᱢᱚ ᱥᱟᱥᱛᱤ ᱮᱢᱜᱮ ᱞᱟᱹᱠᱛᱤ ᱠᱟᱱᱟ᱾ ᱡᱟᱦᱟᱸᱭ ᱱᱚᱣᱟ ᱡᱟᱹᱛᱤ ᱵᱮᱱᱟᱣ ᱨᱮᱱ ᱠᱟᱹᱨᱤᱜᱚᱨ ᱠᱟᱱᱟ ᱠᱚ, ᱡᱟᱹᱛᱤᱨ ᱢᱮᱨᱩᱫᱚᱱᱰᱚ ᱠᱟᱱᱟ ᱠᱚ, ᱱᱩᱠᱩ ᱡᱩᱫᱤ ᱠᱚ ᱱᱚᱝᱠᱟᱭᱟ, ᱛᱟᱦᱚᱞᱮ ᱱᱚᱣᱟ ᱥᱚᱢᱟᱡᱽ ᱜᱮ ᱯᱩᱨᱟᱹ ᱵᱚᱠᱚᱞ ᱵᱚᱰᱮ ᱠᱟᱱᱟ᱾ ᱟᱨ ᱱᱚᱰᱮ ᱱᱚᱣᱟ ᱥᱩᱢᱩᱝ ᱫᱚ ᱵᱟᱝ, ᱟᱨᱚ ᱱᱚᱝᱠᱟ ᱵᱤᱪᱷᱤᱱᱱᱚ ᱚᱠᱛᱮ ᱯᱨᱚᱪᱩᱨ ᱜᱷᱚᱴᱚᱱᱟ ᱜᱷᱚᱴᱟᱜ ᱠᱟᱱᱟ᱾ ᱟᱨᱡᱤ ᱠᱚᱨ ᱵᱚᱱ ᱧᱮᱞ ᱟᱠᱟᱫᱟ, ᱟᱨ ᱱᱚᱛᱮ ᱵᱳᱞᱯᱩᱨ, ᱱᱚᱣᱟ ᱫᱩᱨᱜᱟᱯᱩᱨ ᱵᱚᱱ ᱧᱮᱞ ᱠᱮᱫᱟ, ᱦᱟᱱᱛᱮ ᱵᱚᱲᱜᱚᱲᱤᱭᱟ ᱵᱚᱱ ᱧᱮᱞ ᱠᱮᱫᱟ, ᱟᱨ ᱱᱚᱛᱮ ᱟᱭᱢᱟ ᱡᱟᱭᱜᱟ ᱜᱮᱵᱚᱱ ᱧᱮᱞ ᱮᱫᱟ ᱟᱨᱠᱤ᱾ ᱟᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱥᱚᱪᱮᱛᱚᱱᱚᱜ ᱞᱟᱜᱟᱣ ᱵᱚᱱᱟ ᱟᱨᱚ ᱵᱟᱹᱲᱛᱤ, ᱟᱨ ᱱᱤᱛ ᱟᱵᱚ ᱥᱟᱶᱛᱟ ᱤᱫᱤ ᱠᱟᱛᱮ ᱟᱨᱚ ᱵᱟᱹᱲᱛᱤ ᱥᱩᱥᱟᱹᱨᱤᱭᱟᱹ ᱠᱚ, ᱡᱩᱣᱟᱹᱱ ᱠᱚ ᱠᱟᱹᱢᱤ ᱞᱟᱜᱟᱜᱼᱟ ᱟᱵᱚᱣᱟᱜ ᱥᱟᱶᱛᱟ ᱞᱟᱦᱟ ᱤᱫᱤ ᱞᱟᱹᱜᱤᱫ᱾ ᱟᱪᱪᱷᱟ ᱜᱚᱢᱠᱮ, ᱟᱵᱚ ᱢᱟ ᱢᱟᱹᱡᱷᱤ ᱟᱣᱛᱟ ᱨᱮᱱ ᱦᱚᱲ ᱠᱟᱱᱟ ᱵᱚ, ᱢᱟᱹᱡᱷᱤ ᱢᱟᱯᱟᱧᱡᱤ ᱪᱮᱛᱟᱱ ᱨᱮᱜᱮ ᱵᱷᱚᱨᱥᱟ ᱛᱟᱵᱚ᱾ ᱱᱤᱛᱚᱜ ᱢᱟᱹᱡᱷᱤ ᱢᱟᱯᱟᱧᱡᱤ ᱴᱷᱮᱱ ᱪᱮᱫ ᱵᱤᱱ ᱞᱟᱹᱭᱟ ᱱᱚᱝᱠᱟᱱᱟᱜ ᱡᱮ ᱟᱠᱚ ᱴᱚᱞᱟ ᱨᱤᱱ ᱦᱟᱨᱟᱜ ᱠᱟᱱᱟ, ᱩᱱᱠᱩ ᱴᱷᱮᱱ ᱪᱮᱫ ᱞᱮᱠᱟᱱᱟᱜ ᱱᱮᱛᱟᱨ ᱠᱷᱚᱱ ᱥᱚᱪᱮᱛᱚᱱᱚᱛᱟ ᱠᱚ ᱮᱢᱟ ᱠᱚᱣᱟ? ᱮᱠᱷᱚᱱ ᱱᱚᱣᱟ ᱥᱤᱥᱴᱮᱢ ᱫᱚ ᱤᱧ ᱟᱢ ᱟᱵᱚᱣᱟᱜ ᱫᱚ ᱵᱟᱝ ᱠᱟᱱᱟ᱾ ᱵᱚᱸᱜᱟ ᱵᱩᱨᱩ ᱮᱢ ᱪᱟᱞ ᱠᱟᱱᱟ, ᱯᱩᱨᱩᱫᱷᱩᱞ ᱠᱚ ᱮᱢ ᱪᱟᱞ ᱠᱟᱱᱟ, ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱠᱚ ᱮᱢ ᱪᱟᱞ ᱠᱟᱱᱟ, ᱢᱟᱱᱮ ᱵᱚᱸᱜᱟ ᱥᱮᱨᱣᱟ ᱠᱟᱱ ᱛᱟᱵᱚᱱᱟ᱾ ᱟᱫᱚ ᱵᱚᱸᱜᱟ ᱥᱮᱨᱣᱟ ᱮᱢ ᱪᱟᱞ ᱥᱮ ᱚᱱᱟ ᱦᱟᱛᱟᱣ ᱞᱟᱹᱜᱤᱫ ᱫᱚ ᱰᱷᱮᱝᱠᱤ ᱵᱩᱴᱟᱹ ᱨᱮ ᱵᱟᱢ ᱥᱩᱨ ᱞᱮᱱᱠᱷᱟᱱ ᱞᱩᱵᱩᱜ ᱠᱷᱚᱫᱮ ᱫᱚ ᱵᱟᱢ ᱧᱟᱢᱟ᱾ ᱟᱫᱚ ᱚᱱᱟ ᱞᱮᱠᱟᱛᱮ ᱟᱵᱚᱣᱟᱜ ᱫᱷᱚᱨᱚᱢ ᱜᱟᱲ ᱩᱯᱨᱩᱢ ᱦᱩᱭᱩᱜᱼᱟ᱾ ᱫᱷᱚᱨᱚᱢ ᱜᱟᱲ ᱩᱯᱨᱩᱢ ᱡᱟᱦᱮᱨ ᱵᱩᱴᱟᱹ ᱛᱟᱦᱮᱱ ᱠᱷᱟᱱ ᱜᱮ ᱚᱱᱟ ᱛᱟᱞᱟ ᱛᱮᱜᱮ ᱟᱢᱟᱜ ᱯᱟᱹᱨᱥᱤ, ᱟᱢᱟᱜ ᱞᱟᱭᱼᱞᱟᱠᱪᱟᱨ, ᱟᱢᱟᱜ ᱡᱟᱹᱛᱤᱭᱟᱹᱨᱤ ᱥᱟᱯᱟᱵ, ᱟᱢᱟᱜ ᱥᱟᱱᱟᱢ ᱞᱮᱠᱟ ᱵᱟᱧᱪᱟᱜᱼᱟ᱾ ᱥᱟᱶ ᱥᱟᱶᱛᱮ ᱪᱮᱫ ᱞᱮᱠᱟᱛᱮ ᱜᱩᱨᱩ ᱜᱚᱢᱠᱮ ᱠᱩᱠᱢᱩ ᱵᱚᱱ ᱥᱟᱠᱥᱮᱥ ᱫᱟᱲᱮᱭᱟᱜᱼᱟ, ᱪᱤᱠᱤ ᱪᱤᱠᱟᱹ ᱛᱮᱵᱚᱱ ᱵᱟᱧᱪᱟᱣᱟ, ᱱᱚᱣᱟ ᱵᱷᱟᱵᱽᱱᱟ ᱞᱟᱜᱟᱜᱼᱟ᱾ ᱢᱳᱴ ᱠᱟᱛᱷᱟ, ᱡᱟᱦᱟᱸᱭ ᱢᱟᱹᱡᱷᱤ ᱵᱟᱵᱟ, ᱢᱚᱬᱮ ᱢᱟᱯᱟᱡᱤ ᱠᱚ ᱦᱩᱭᱩᱜᱼᱟ, ᱱᱩᱠᱩ ᱫᱚ ᱵᱚᱸᱜᱟ ᱞᱮᱠᱟᱱ ᱦᱚᱲ ᱠᱚ ᱦᱩᱭᱩᱜ ᱢᱟ᱾ ᱩᱱᱤᱭᱟᱜ ᱛᱟᱲᱟᱢ, ᱩᱱᱤᱭᱟᱜ ᱠᱚᱭᱚᱜ, ᱩᱱᱤᱭᱟᱜ ᱨᱚᱲ, ᱩᱱᱤᱭᱟᱜ ᱥᱟᱱᱟᱢ ᱞᱮᱠᱟᱱ ᱠᱟᱹᱢᱤ ᱡᱮᱱᱚ ᱢᱤᱫᱴᱮᱱ ᱢᱟᱨᱟᱝ ᱫᱟᱭᱤᱛᱛᱚᱵᱟᱱ ᱜᱟᱨᱡᱮᱱ ᱞᱮᱠᱟᱱ ᱦᱚᱲ ᱠᱚ ᱦᱩᱭᱩᱜ ᱢᱟ᱾ ᱯᱟᱨᱜᱟᱱᱟ ᱠᱚᱣᱟᱜ ᱫᱟᱭᱤᱛᱛᱚ ᱦᱚᱸ ᱚᱱᱠᱟ᱾ ᱩᱱᱤ ᱡᱩᱫᱤ ᱵᱩᱞᱩᱜᱼᱟ, ᱩᱱᱤ ᱡᱩᱫᱤ ᱛᱚᱦᱮᱞᱚᱜᱼᱟ, ᱛᱟᱦᱚᱞᱮ ᱠᱷᱟᱱ ᱥᱟᱶᱛᱟ ᱦᱚᱸ ᱛᱚᱦᱮᱞᱚᱜᱼᱟ᱾ ᱟᱫᱚ ᱱᱚᱣᱟ ᱜᱮ ᱥᱟᱱᱟᱢ ᱠᱚ ᱛᱮᱜᱮ ᱟᱵᱚ ᱥᱟᱶᱛᱟ ᱞᱟᱦᱟ ᱞᱟᱜᱟᱣ ᱵᱚᱱᱟ᱾ ᱵᱤᱥᱮᱥ ᱠᱟᱛᱮ ᱢᱚᱬᱮ ᱢᱟᱯᱟᱡᱤ ᱠᱚᱫᱚ ᱟᱨᱦᱚᱸ ᱪᱮᱸᱜᱷᱟᱣ ᱞᱟᱜᱟᱣ ᱠᱚᱣᱟ᱾ ᱩᱱᱠᱩ ᱠᱚ ᱵᱩᱞ ᱢᱟᱛᱟᱞ ᱞᱮᱱᱠᱷᱟᱱ ᱟᱵᱚ ᱥᱟᱶᱛᱟ ᱦᱚᱸ ᱵᱩᱞᱩᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱟᱹᱵᱤᱱᱟᱜ ᱩᱯᱨᱩᱢ? ᱢᱚᱦᱟᱫᱮᱵ ᱴᱩᱰᱩ, ᱢᱮᱢᱟᱨᱤ ᱢᱩᱞᱩᱠ ᱨᱮ ᱢᱩᱞᱩᱠ ᱯᱟᱨᱜᱟᱱᱟ ᱵᱟᱵᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱡᱚᱦᱟᱨ ᱜᱮ᱾ ᱢᱟ, ᱟᱹᱰᱤ ᱥᱟᱨᱦᱟᱣ᱾